ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱯᱮ ᱧᱮᱞ ᱫᱟᱲᱮᱭᱟᱞᱮ ᱠᱟᱱᱟ, ᱱᱤᱛᱚᱜ 5ᱴᱟ ᱵᱟᱡᱟᱜ ᱠᱟᱱᱟ᱾ ᱟᱞᱮ ᱞᱮ ᱪᱟᱞᱟᱣ ᱠᱟᱱᱟ ᱯᱮᱲᱟ ᱦᱚᱲᱚᱜ᱾ ᱧᱮᱞ ᱫᱟᱲᱮᱭᱟᱞᱮ ᱠᱟᱱᱟ ᱯᱮ, ᱵᱟᱹᱭᱦᱟᱹᱲ ᱰᱟᱦᱟᱨ ᱛᱮᱞᱮ ᱥᱤᱫᱷᱟᱹᱣ ᱠᱟᱫᱟ ᱛᱮᱦᱮᱧ ᱫᱚ᱾ ᱩᱱᱤ ᱢᱩᱥᱞᱟᱹᱭ ᱢᱮᱱ ᱠᱟᱛᱮ ᱰᱟᱝᱨᱟᱭ ᱟᱹᱜᱩᱭᱮᱫ ᱠᱚᱣᱟ᱾ ᱮᱴᱟᱜ ᱵᱟ ᱛᱟᱭᱚᱢ ᱨᱮ ᱢᱮᱱᱟᱭᱟ᱾ ᱴᱤᱠᱟᱹ ᱱᱟᱠᱮ ᱜᱮ᱾ ᱟᱞᱮ ᱥᱮᱫ ᱫᱚ ᱡᱷᱚᱛᱚᱨ ᱯᱟᱸᱫᱚᱨ ᱜᱮᱭᱟ ᱰᱟᱦᱟᱨ᱾ ᱢᱚᱡᱽ ᱰᱟᱦᱟᱨ ᱛᱮᱫᱚ ᱟᱹᱰᱤ ᱜᱷᱟᱹᱲᱤᱡ ᱟᱹᱪᱩᱨᱚᱜ ᱞᱟᱜᱟᱜᱼᱟ, ᱜᱟᱹᱰᱤ ᱵᱟᱝ ᱧᱟᱢᱚᱜᱼᱟ᱾ ᱚᱱᱟ ᱤᱭᱟᱹᱛᱮ ᱵᱟᱹᱭᱦᱟᱹᱲ ᱰᱟᱦᱟᱨ ᱛᱮᱜᱮ ᱩᱥᱟᱹᱨᱟ, ᱜᱟᱰᱟ ᱟᱲᱮ ᱛᱮᱦᱚᱸ ᱩᱥᱟᱹᱨᱟ ᱜᱮᱭᱟ᱾ ᱟᱫᱚ ᱱᱤᱭᱟᱹ ᱫᱚᱢ ᱫᱚ ᱚᱱᱠᱟ ᱫᱚ ᱵᱟᱹᱞᱤᱧ ᱯᱷᱮᱰ ᱞᱮᱱᱟ᱾ ᱱᱚᱝᱠᱟ ᱛᱮᱞᱤᱧ ᱯᱷᱮᱰ ᱞᱮᱱᱟ᱾ ᱫᱮᱞᱟ ᱦᱟᱱᱮ ᱦᱟᱱᱮ ᱦᱟᱢ ᱛᱟᱲᱟᱢ ᱦᱚᱪᱚᱭᱮᱭᱟ᱾ ᱟᱨᱮ ᱵᱟᱯᱨᱮ, ᱩᱥᱩᱞ ᱦᱩᱲᱩ, ᱤᱧ ᱯᱟᱨᱚᱢ ᱦᱩᱲᱩ ᱫᱟᱨᱮ ᱟᱠᱟᱱ ᱱᱚᱛᱮᱱᱟᱜ ᱢᱟ᱾ ᱚᱱᱟ ᱫᱚ ᱵᱤᱵᱤ 11 ᱦᱩᱲᱩ ᱠᱟᱱᱟ, ᱦᱳᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱦᱩᱭ ᱟᱠᱟᱱᱟ ᱵᱤᱦᱟᱨ ᱥᱮᱱᱟᱜ ᱦᱩᱲᱩ᱾ ᱵᱤᱵᱤ 11 ᱦᱩᱲᱩ ᱦᱩᱭᱩᱜ ᱜᱮᱭᱟ? ᱟᱵᱚ ᱵᱟᱝᱜᱟᱞ ᱨᱮᱫᱚ ᱵᱟᱝ ᱦᱩᱭ ᱟᱠᱟᱱᱟ ᱩᱱᱟᱹᱜ ᱟᱸᱴ ᱫᱚ᱾ ᱱᱤᱪᱮᱱ ᱨᱮ ᱰᱷᱮᱨ ᱦᱩᱭᱩᱜᱼᱟ, ᱵᱤᱵᱤ 11᱾ ᱱᱚᱜᱼᱚᱭ ᱧᱮᱞ ᱢᱮ ᱛᱤᱱᱟᱹᱜ ᱛᱟᱜᱽᱲᱟ ᱦᱩᱭ ᱟᱠᱟᱱᱟ᱾ ᱚᱱᱟ ᱠᱚ ᱡᱚᱛᱚ ᱵᱤᱵᱤ 11 ᱠᱟᱱᱟ᱾ ᱚᱱᱟ ᱫᱚ ᱥᱚᱨᱱᱟ ᱠᱟᱱᱟ, ᱥᱚᱨᱱᱟ ᱦᱚᱸ ᱱᱚᱛᱮ ᱫᱚ ᱢᱚᱡᱽ ᱜᱮ ᱦᱩᱭ ᱠᱟᱱᱟ᱾ ᱱᱚᱛᱮ ᱜᱮᱞᱮ ᱪᱟᱵᱟᱭᱮᱱᱟ, ᱟᱞᱮ ᱥᱮᱫ ᱫᱚ ᱟᱹᱣᱨᱤ ᱜᱮᱞᱮᱜᱼᱟ᱾ ᱯᱩᱨᱟᱹ ᱡᱚᱛᱚ ᱦᱩᱲᱩ ᱜᱮ ᱜᱮᱞᱮ ᱪᱟᱵᱟᱭᱮᱱᱟ ᱱᱚᱛᱮ ᱫᱚ᱾ ᱧᱮᱞ ᱫᱟᱲᱮᱭᱟᱜ ᱠᱟᱱᱟ ᱯᱮ, ᱜᱮᱞᱮ ᱪᱟᱵᱟᱭᱮᱱᱟ᱾ ᱥᱚᱨᱱᱟ ᱠᱚ, ᱵᱤᱵᱤ 11 ᱠᱚ, ᱜᱚᱰᱨᱟ ᱪᱷᱩᱲᱩ ᱢᱟ ᱟᱨᱦᱚᱸ ᱠᱚ ᱜᱮᱜᱮᱫ ᱠᱟᱛᱮ ᱫᱤᱵᱤ ᱨᱮᱠᱚ ᱪᱟᱣᱞᱮ ᱠᱟᱛᱮ ᱠᱚ ᱡᱚᱢ ᱠᱮᱫ᱾ ᱱᱚᱛᱮ ᱫᱚ ᱞᱟᱦᱟ ᱞᱟᱦᱟ ᱜᱮ ᱠᱚ ᱜᱮᱫ ᱧᱟᱢᱚᱜᱼᱟ᱾ ᱟᱨ ᱟᱞᱮ ᱫᱚ ᱫᱤᱱᱤ ᱦᱚᱸᱞᱮ ᱜᱮᱫ ᱜᱮᱭᱟ ᱦᱩᱲᱩ᱾ ᱞᱟᱸᱜᱟ ᱦᱚᱧ ᱞᱟᱸᱜᱟᱭᱮᱱᱟ ᱤᱧ ᱦᱚᱸ, ᱛᱟᱲᱟᱢ ᱞᱟᱸᱜᱟᱭᱮᱱᱟᱹᱧ᱾ ᱟᱞᱮ ᱥᱮᱫ ᱜᱮ ᱴᱷᱤᱠ ᱴᱳᱴᱳ ᱧᱟᱢᱚᱜᱼᱟ, ᱴᱳᱴᱳ ᱧᱟᱢᱚᱜᱼᱟ, ᱚᱸᱰᱮ ᱠᱷᱚᱱ ᱚᱸᱰᱮᱢ ᱪᱟᱞᱟᱜᱼᱟ ᱵᱮᱥ᱾ ᱴᱳᱴᱳ ᱵᱷᱟᱲᱟ ᱜᱮᱛᱚ, ᱟᱨ ᱵᱩᱜᱤ ᱵᱟᱝ ᱵᱷᱟᱲᱟᱢ ᱮᱢᱟ ᱡᱟᱦᱟᱸ ᱞᱮᱠᱟᱛᱮ᱾ ᱟᱨ ᱱᱚᱛᱮ ᱵᱷᱟᱲᱟ ᱮᱢᱮᱢ ᱨᱤᱢᱡᱷᱟᱹᱣ ᱨᱮᱦᱚᱸ ᱴᱳᱴᱳ ᱵᱟᱠᱚ ᱤᱫᱤᱭᱟ᱾ ᱦᱮᱸ ᱢᱟ ᱛᱟᱦᱚᱞᱮ ᱱᱚᱸᱰᱮ ᱠᱷᱚᱡ ᱜᱮ ᱵᱷᱤᱰᱤᱭᱳ ᱫᱚᱧ ᱢᱩᱪᱟᱹᱫ ᱠᱟᱛᱟᱵᱚᱱ ᱠᱟᱱᱟ᱾ ᱱᱚᱸᱰᱮ ᱠᱷᱚᱡ ᱜᱮᱧ ᱢᱩᱪᱟᱹᱫ ᱠᱟᱛᱟᱵᱚᱱ ᱠᱟᱱᱟ᱾